ᱡᱚᱢᱮᱫ ᱫᱚ ᱚᱱᱟ ᱠᱚᱞᱜᱮᱴ ᱜᱮ ᱡᱚᱛᱚ ᱡᱚᱢ ᱪᱟᱵᱟᱭᱮᱫᱼᱟ᱾ ᱱᱚᱝᱠᱟ, ᱱᱚᱝᱠᱟ ᱜᱷᱟᱥᱟᱜ ᱢᱮ, ᱜᱷᱟᱥᱟᱜ ᱢᱮ᱾ ᱟᱹᱰᱤ ᱩᱥᱟᱹᱫ ᱠᱟᱱᱟᱭ, ᱪᱮᱫ ᱞᱮᱠᱟ ᱧᱮᱞᱮ ᱯᱮ᱾ ᱪᱟᱱᱟᱪᱩᱨᱤᱧ ᱦᱟᱛᱟᱣ ᱟᱫᱮᱭᱟ ᱚᱱᱮ᱾ ᱩᱵ ᱛᱟᱢ ᱪᱤᱞᱤ ᱟᱹᱛᱠᱤᱨ ᱠᱮᱫ ᱩᱵ ᱛᱟᱢ? ᱯᱩᱥᱤ ᱨᱩᱸᱰᱟᱹ᱾ ᱯᱩᱥᱤ ᱨᱩᱸᱰᱟᱹ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ, ᱥᱟᱜᱮᱱ ᱥᱤᱛᱟᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ, ᱛᱚ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱛᱚ ᱤᱧ ᱮᱠᱫᱚᱢ ᱵᱮᱥ ᱜᱮ ᱵᱟᱹᱧ ᱛᱟᱦᱮᱸ ᱞᱮᱱᱟ, ᱛᱚ ᱚᱱᱟ ᱠᱷᱟᱹᱛᱤᱨ ᱜᱮ ᱵᱷᱤᱰᱤᱭᱳ ᱠᱚ ᱵᱟᱹᱧ ᱵᱮᱱᱟᱣᱮᱫ ᱛᱟᱦᱮᱱᱟ᱾ ᱟᱨ ᱵᱮᱥ ᱦᱚᱸ ᱵᱟᱹᱱᱩᱜ ᱤᱧᱟ ᱟᱨ ᱢᱳᱵᱟᱭᱤᱞ ᱦᱚᱸ ᱠᱟᱹᱴᱤᱡ ᱰᱤᱥᱴᱟᱵᱮᱫ ᱛᱤᱧᱟᱹ, ᱛᱚ ᱚᱱᱟ ᱠᱷᱟᱹᱛᱤᱨ ᱜᱮ ᱵᱷᱤᱰᱤᱭᱳ ᱠᱚ ᱵᱟᱝ ᱦᱤᱡᱩᱜ ᱠᱟᱱ ᱛᱟᱦᱮᱱ᱾ ᱢᱳᱵᱟᱭᱤᱞ ᱯᱩᱨᱟᱹ ᱟᱹᱰᱤ ᱰᱤᱥᱴᱟᱵᱮᱫ ᱛᱤᱧᱟᱹ, ᱢᱳᱵᱟᱭᱤᱞ ᱨᱮ ᱞᱳᱰ ᱜᱮ ᱵᱟᱭ ᱥᱟᱦᱟᱣᱮᱫᱼᱟ᱾ ᱡᱟᱦᱟᱱᱟᱜ ᱜᱤᱧ ᱵᱷᱤᱰᱤᱭᱳ ᱮᱠᱫᱚᱢ ᱢᱳᱵᱟᱭᱤᱞ ᱜᱮ ᱚᱯᱷ ᱩᱛᱟᱹᱨᱚᱜ ᱠᱟᱱ ᱛᱤᱧᱟᱹ᱾ ᱛᱚ ᱚᱱᱟ ᱠᱷᱟᱹᱛᱤᱨ ᱜᱮ ᱵᱷᱤᱰᱤᱭᱳ, ᱢᱳᱵᱟᱭᱤᱞ ᱠᱚ ᱰᱤᱥᱴᱟᱵ ᱠᱷᱟᱹᱛᱤᱨ ᱜᱮ ᱦᱟᱸᱜ ᱵᱷᱤᱰᱤᱭᱳ ᱠᱚ ᱵᱟᱝ ᱵᱮᱱᱟᱣ ᱦᱩᱭᱩᱜ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱮᱦᱨᱟ ᱠᱟᱥᱤ ᱵᱟᱦᱟ ᱧᱮᱞᱚᱜ ᱠᱟᱱᱟ᱾ ᱛᱚ ᱱᱚᱛᱮ ᱥᱮᱛᱟᱜ ᱥᱮᱛᱟᱜ ᱫᱟᱬᱟ ᱵᱟᱲᱟ ᱞᱤᱧ ᱦᱮᱡ ᱟᱠᱟᱱᱟ᱾ ᱛᱚ ᱟᱹᱞᱤᱧᱟᱜ ᱯᱞᱟᱱ ᱫᱚ ᱛᱟᱦᱮᱸ ᱞᱮᱱᱟ ᱱᱚᱛᱮ ᱞᱤᱧ ᱦᱮᱡ ᱞᱮᱱᱟ, ᱤᱭᱟᱹ ᱞᱤᱧ ᱤᱫᱤᱭᱟ ᱢᱮᱱᱛᱮ᱾ ᱪᱮᱫ ᱞᱟᱝ ᱤᱫᱤᱭᱟ ᱢᱮᱱᱛᱮ? ᱪᱮᱫ ᱦᱚᱸ ᱵᱟᱝ᱾ ᱢᱟᱫᱟᱨ ᱵᱤᱞᱤ᱾ ᱧᱮᱞ᱾ ᱢᱟᱫᱟᱨ ᱵᱤᱞᱤ ᱱᱚᱛᱮ ᱨᱮ ᱟᱹᱰᱤ ᱫᱤᱱ ᱠᱷᱚᱱᱟᱜ ᱵᱟᱝ ᱡᱚᱢ ᱦᱩᱭ ᱠᱟᱱᱟ᱾ ᱛᱚ ᱟᱫᱚ ᱱᱚᱛᱮ ᱱᱚᱜᱼᱚ ᱱᱟ ᱟᱞᱮᱭᱟᱜ ᱵᱟᱹᱫᱽ ᱫᱷᱟᱨᱮ ᱨᱮᱜᱮ ᱢᱟᱫᱟᱨ ᱤᱭᱟᱹ ᱫᱟᱨᱮ ᱢᱮᱱᱟᱜᱼᱟ᱾ ᱟᱫᱚ ᱚᱱᱟᱜᱮ ᱢᱟᱫᱟᱨ ᱫᱟᱨᱮ ᱯᱟᱸᱡᱟ, ᱢᱟᱫᱟᱨ ᱡᱚ ᱯᱟᱸᱡᱟ ᱜᱮᱞᱤᱧ ᱦᱮᱡ ᱟᱠᱟᱱ ᱛᱟᱦᱮᱱᱟ᱾ ᱟᱫᱚ ᱵᱟᱹᱱᱩᱜᱼᱟ, ᱠᱟᱹᱴᱤᱡ ᱠᱟᱹᱴᱤᱡ ᱜᱮᱭᱟ, ᱦᱩᱰᱤᱧ ᱫᱷᱟᱨᱟ ᱜᱮᱭᱟ, ᱵᱟᱭ ᱯᱟᱠᱚᱴ ᱟᱠᱟᱱᱟ᱾ ᱟᱨ ᱦᱚᱲ ᱠᱚᱠᱚ ᱛᱤᱭᱳᱜᱮᱜᱼᱟ ᱥᱮ, ᱱᱚᱛᱮ ᱨᱮ ᱦᱚᱨ ᱫᱷᱟᱨᱮ ᱨᱮᱜᱮ ᱫᱟᱨᱮ ᱢᱮᱱᱟᱜᱼᱟ᱾ ᱱᱚᱜᱼᱚ ᱱᱚᱛᱮ ᱨᱮ ᱢᱮᱱᱟᱜᱼᱟ ᱫᱟᱨᱮ ᱫᱚ, ᱱᱚᱜᱼᱚ ᱱᱚᱣᱟ ᱠᱩᱞᱦᱤ ᱫᱷᱟᱨᱮ ᱨᱮᱜᱮ᱾ ᱱᱚᱜᱼᱚ ᱱᱚᱰᱮ ᱢᱤᱫᱴᱤᱡ ᱢᱟᱫᱟᱨ ᱫᱟᱨᱮ ᱱᱚᱜᱼᱚᱭ ᱛᱟᱨᱟ᱾ ᱟᱫᱚ ᱱᱚᱣᱟ ᱫᱚ ᱟᱞᱮᱭᱟᱜ ᱫᱚ ᱵᱟᱝ ᱠᱟᱱᱟ, ᱱᱚᱣᱟ ᱫᱚ ᱦᱚᱲᱟᱜ ᱠᱟᱱᱟ᱾ ᱱᱚᱣᱟ ᱫᱚ ᱵᱟᱹᱞᱤᱧ ᱛᱤᱭᱳᱜᱟ, ᱱᱚᱣᱟ ᱫᱚ ᱮᱴᱟᱜ᱾ ᱟᱫᱚ ᱵᱟᱭ ᱡᱚ ᱠᱟᱱᱟ ᱱᱚᱣᱟ ᱫᱚ, ᱟᱫᱚ ᱱᱚᱣᱟ ᱫᱚ ᱦᱚᱲᱟᱜ ᱠᱟᱱᱟ ᱥᱮ᱾ ᱛᱚ ᱟᱹᱰᱤ ᱠᱟᱹᱴᱤᱡ ᱠᱟᱹᱴᱤᱡ ᱡᱚ ᱠᱟᱱᱟ ᱚᱱᱟ ᱢᱤᱫᱴᱟᱝ ᱵᱟᱨᱭᱟ᱾ ᱟᱫᱚ ᱱᱚᱣᱟ ᱫᱚ ᱮᱴᱟᱜ ᱦᱚᱲᱟᱜ ᱠᱟᱱᱟ, ᱱᱚᱣᱟ ᱫᱚ ᱵᱟᱹᱞᱤᱧ ᱛᱤᱭᱳᱜᱟ᱾ ᱟᱞᱮᱭᱟᱜ ᱫᱚ ᱱᱚᱜᱼᱚ ᱱᱟ ᱫᱷᱟᱨᱮ ᱨᱮ ᱢᱮᱱᱟᱜᱼᱟ, ᱱᱚᱜᱼᱚ ᱱᱚᱛᱮ ᱨᱮ, ᱱᱚᱜᱼᱚ ᱱᱚᱰᱮ᱾ ᱟᱫᱚ ᱢᱟᱲᱟᱝ ᱫᱚ ᱢᱤᱫ ᱫᱤᱱ, ᱠᱤᱪᱷᱩ ᱫᱤᱱ ᱢᱟᱲᱟᱝ ᱞᱤᱧ ᱦᱮᱡ ᱞᱮᱱᱟ, ᱮᱠᱫᱚᱢ ᱯᱩᱨᱟᱹ ᱟᱹᱰᱤ ᱥᱮᱬᱟ ᱥᱮᱬᱟ ᱡᱚ ᱞᱮᱱ ᱛᱟᱦᱮᱱᱟ᱾ ᱟᱫᱚ ᱱᱚᱝᱠᱟ ᱛᱮᱢᱟ ᱥᱟᱨᱟ ᱜᱷᱟᱹᱲᱤᱡ ᱦᱚᱲ ᱠᱚᱠᱚ ᱦᱤᱡᱩᱜ ᱥᱮᱱᱚᱜᱼᱟ ᱥᱮ, ᱱᱚᱝᱠᱟ ᱛᱮ ᱠᱩᱞᱦᱤ ᱠᱟᱱᱟ ᱥᱮ, ᱟᱫᱚ ᱦᱟᱹᱱᱤ ᱱᱟᱹᱭ ᱠᱚ ᱛᱤᱭᱳᱜ ᱜᱮᱭᱟ ᱡᱟᱦᱟᱸᱭ ᱜᱮ᱾ ᱱᱚᱜᱼᱚᱭ ᱛᱚᱨᱟ ᱱᱚᱜᱼᱚ ᱱᱟ ᱫᱟᱨᱮ ᱢᱟᱨᱟᱝ ᱢᱟᱨᱟᱝ ᱟᱜ ᱡᱚ ᱞᱤᱧ ᱧᱮᱞ ᱦᱚᱴᱚ ᱞᱮᱫ ᱛᱟᱦᱮᱱᱟ᱾ ᱟᱫᱚ ᱛᱮᱦᱮᱧ ᱫᱚ ᱵᱟᱹᱱᱩᱜᱼᱟ ᱢᱤᱫᱴᱟᱝ ᱦᱚᱸ᱾ ᱟᱫᱚ ᱮᱭᱥᱮ ᱜᱮ ᱡᱳᱜᱤᱝ ᱵᱟᱲᱟ ᱦᱩᱭᱱᱟ᱾ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 7 ᱵᱟᱡᱮ ᱜᱮ ᱦᱩᱭᱩᱜ ᱠᱟᱱᱟ ᱦᱟᱸᱜ᱾ ᱟᱨ ᱫᱟᱹᱛᱟᱹᱱᱤ ᱯᱷᱨᱮᱥ ᱵᱟᱲᱟ ᱠᱚᱫᱚ ᱦᱩᱭ ᱠᱟᱱᱟ ᱱᱤᱛᱚᱜ ᱜᱮ, ᱚᱲᱟᱜ ᱠᱷᱚᱱ ᱜᱮ ᱫᱟᱹᱛᱟᱹᱱᱤ ᱯᱷᱨᱮᱥ ᱵᱟᱲᱟ ᱠᱟᱛᱮ ᱫᱚᱞᱤᱧ ᱦᱮᱡ ᱟᱠᱟᱱᱟ᱾ ᱟᱨ ᱫᱟᱠᱟ ᱠᱚᱦᱚᱸ ᱵᱟᱹᱦᱩ ᱤᱥᱤᱱ ᱦᱚᱴᱚ ᱟᱠᱟᱫᱼᱟᱭ᱾ ᱩᱛᱩ ᱜᱮ ᱦᱟᱸᱜ ᱵᱟᱢ ᱪᱚᱸᱫᱟ ᱟᱠᱟᱫᱼᱟ ᱥᱮ? ᱩᱛᱩ ᱵᱟᱢ ᱪᱚᱸᱫᱟ ᱟᱠᱟᱫᱼᱟ ᱥᱮ? ᱩᱛᱩ ᱫᱚ ᱵᱟᱹᱱᱩᱜᱼᱟ ᱛᱮᱦᱮᱧ ᱫᱚ᱾ ᱟᱫᱚ ᱪᱮᱫ ᱦᱟᱸᱜ ᱞᱮ ᱩᱛᱩᱭᱟ ᱚᱱᱟ ᱫᱚ ᱵᱟᱹᱧ ᱵᱟᱲᱟᱭᱟ᱾ ᱟᱫᱚ ᱚᱱᱟᱛᱮ ᱥᱮᱛᱟᱜ ᱥᱮᱛᱟᱜ ᱫᱟᱬᱟ ᱵᱟᱲᱟ ᱞᱮ ᱦᱮᱡ ᱟᱠᱟᱱᱟ᱾ ᱟᱨ ᱱᱚᱛᱮ ᱨᱮ ᱠᱟᱭᱨᱟ ᱵᱟᱜᱟᱱ ᱠᱚ ᱢᱮᱱᱟᱜᱼᱟ᱾ ᱱᱚᱛᱮ ᱱᱚᱣᱟ ᱫᱚ ᱡᱮᱴᱷᱟ ᱵᱟ ᱛᱟᱠᱚ ᱠᱚ ᱨᱚᱦᱚᱭ ᱟᱠᱟᱫᱼᱟ, ᱢᱟᱨᱟᱝ ᱡᱮᱴᱷᱟ ᱵᱟ ᱛᱟᱠᱚ ᱠᱟᱭᱨᱟ ᱵᱟᱜᱟᱱ᱾ ᱟᱨ ᱱᱚᱰᱮ ᱥᱟᱹᱨᱩ ᱠᱚ ᱨᱚᱦᱚᱭ ᱟᱠᱟᱫᱼᱟ᱾ ᱛᱮᱦᱮᱧ ᱫᱚ ᱫᱟᱜ ᱦᱤᱡᱩᱜᱼᱟ ᱯᱟᱞᱮ, ᱨᱤᱢᱤᱞ ᱟᱠᱟᱫ ᱫᱚ ᱧᱩᱛ ᱧᱩᱛ ᱜᱮ ᱵᱩᱡᱷᱟᱹᱜ ᱠᱟᱱᱟ᱾ ᱦᱳᱭ, ᱛᱮᱦᱮᱧ ᱫᱚ 75% ᱫᱮᱠᱷᱟᱭᱮᱫᱼᱟ ᱫᱟᱜ, ᱯᱩᱨᱟᱹ ᱵᱟᱭ ᱥᱤᱛᱩᱝ ᱟᱠᱟᱫᱼᱟ, ᱨᱤᱢᱤᱞ ᱟᱠᱟᱫᱼᱟᱭ᱾ ᱦᱮᱭ, ᱫᱮ ᱤᱧ ᱤᱢᱟᱹᱧ ᱢᱮ ᱱᱚᱣᱟ, ᱫᱮ᱾ ᱫᱮ ᱤᱧ ᱵᱩᱨᱩᱥᱚᱜ ᱤᱧ ᱫᱮ᱾ ᱫᱮ᱾ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱮ ᱞᱟᱹᱭᱮᱫᱼᱟ᱾ ᱪᱮᱫ ᱮ ᱞᱟᱹᱭᱮᱫᱼᱟ? ᱟᱡ ᱫᱚ ᱚᱱᱟ ᱵᱩᱨᱩᱥ ᱨᱮ ᱠᱚᱞᱜᱮᱴ ᱮ ᱞᱟᱜᱟᱣ ᱦᱚᱪᱚᱜ ᱠᱟᱱᱟᱭ ᱦᱟᱸᱜ᱾ ᱟᱫᱚ ᱠᱷᱟᱹᱞᱤ ᱞᱟᱹᱭᱟ ᱵᱩᱨᱩᱥ, ᱵᱩᱨᱩᱥ, ᱦᱮᱸ? ᱟᱫᱚ ᱤᱧ ᱞᱟᱹᱭ ᱪᱮᱫ ᱮ ᱞᱟᱹᱭᱮᱫᱼᱟ? ᱟᱫᱚ ᱢᱮᱛᱟᱭ ᱠᱟᱹᱱᱟᱹᱧ, "ᱤᱧ ᱫᱩᱧ ᱞᱟᱜᱟᱣ ᱟᱢᱟ᱾" ᱟᱫᱚᱧ ᱞᱟᱜᱟᱣ ᱟᱫᱮ ᱠᱷᱟᱱ ᱫᱚ ᱛᱷᱤᱨ ᱮᱱᱟᱭ ᱛᱟᱭᱱᱚᱢ ᱛᱮᱫᱚ᱾ ᱢᱟ ᱛᱚᱵᱮ ᱵᱩᱨᱩᱥᱚᱜ ᱢᱮ, ᱢᱟ, ᱵᱩᱨᱩᱥᱚᱜ ᱢᱮ, ᱢᱟ᱾ ᱵᱩᱨᱩᱥᱚᱜ ᱢᱮ, ᱢᱟ, ᱵᱩᱨᱩᱥᱚᱜ ᱢᱮ᱾ ᱢᱟ, ᱵᱩᱨᱩᱥᱚᱜ ᱢᱮ, ᱢᱟ᱾ ᱢᱟ, ᱵᱩᱨᱩᱥᱚᱜ ᱢᱮ, ᱢᱟ᱾ ᱢᱟ᱾ ᱵᱟᱹᱵᱩ ᱴᱷᱮᱱ ᱤᱫᱤ ᱢᱮ, ᱟᱞᱮᱭᱤᱡ ᱵᱟᱹᱵᱩ ᱴᱷᱮᱱ᱾ ᱪᱟᱞᱟᱜ ᱟᱢ? ᱪᱟᱞᱟᱜ ᱟᱢ? ᱟᱞᱮᱭᱤᱡ ᱵᱟᱹᱵᱩ ᱢᱮᱱᱟᱭ ᱫᱚ᱾ ᱧᱮᱞ ᱠᱟᱫᱮᱭᱟᱢ ᱥᱮ ᱟᱞᱮᱭᱤᱡ ᱵᱟᱹᱵᱩ ᱴᱷᱮᱱ ᱫᱚᱢᱮ ᱪᱟᱞᱟᱜ ᱥᱟᱱᱟᱢ ᱫᱚ᱾ ᱦᱚᱞᱟ ᱞᱤᱧ ᱟᱹᱜᱩᱭ ᱢᱮᱱᱛᱮ᱾ ᱪᱟᱞᱟᱜ ᱢᱟ, ᱵᱩᱨᱩᱥᱚᱜ ᱢᱮ, ᱦᱮᱸ᱾ ᱪᱚ᱾ ᱪᱚᱞᱚ, ᱟᱞᱮᱭᱤᱡ ᱵᱟᱹᱵᱩ ᱴᱷᱮᱱ ᱫᱚ᱾ ᱟᱢ ᱡᱚᱢᱮᱫ ᱫᱚ ᱚᱱᱟ ᱠᱚᱞᱜᱮᱴ ᱜᱮ ᱡᱚᱛᱚ ᱡᱚᱢ ᱪᱟᱵᱟᱭᱮᱫᱼᱟ᱾ ᱱᱚᱝᱠᱟ, ᱱᱚᱝᱠᱟ ᱜᱷᱟᱥᱟᱜ ᱢᱮ, ᱜᱷᱟᱥᱟᱜ ᱢᱮ᱾ ᱱᱚᱝᱠᱟ, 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 ᱱᱚᱝᱠᱟ᱾ ᱰᱟᱴᱟ ᱢᱮᱱᱟᱜᱼᱟ ᱥᱮ ᱵᱟᱝ? ᱦᱮᱸ? ᱱᱚᱝᱠᱟ, ᱱᱚᱝᱠᱟ ᱜᱷᱟᱥᱟᱜ ᱢᱮ᱾ ᱢᱤᱫ ᱫᱤᱱᱤᱧ ᱦᱟᱞᱟᱝ ᱞᱮᱫ ᱠᱚ ᱛᱟᱦᱮᱸᱫ᱾ ᱢᱟ᱾ ᱦᱟᱞᱟᱝ᱾ ᱜᱷᱟᱥᱟᱜ ᱢᱮ᱾ ᱦᱮᱸ? ᱵᱟᱭ ᱵᱚᱞᱚ ᱠᱟᱱᱟ᱾ ᱵᱟᱭ ᱵᱚᱞᱚ ᱠᱟᱱᱟ᱾ ᱦᱟᱱᱮ ᱚᱱᱛᱮ ᱢᱤᱫᱴᱟᱝ ᱰᱷᱚᱲᱟ ᱥᱮ ᱪᱮᱫ ᱛᱟᱦᱮᱸ ᱞᱮᱱᱟ, ᱚᱱᱛᱮ ᱨᱤᱧ ᱵᱚᱞᱚᱭᱮᱱᱟ ᱢᱤᱫ ᱴᱩᱠᱩᱡ ᱧᱚᱜ᱾ ᱟᱨ ᱦᱚᱲᱤᱧ ᱠᱚᱭᱚᱜ ᱠᱮᱫ ᱠᱚᱣᱟ, ᱮᱱᱟ ᱦᱚᱲ ᱠᱚ ᱵᱟᱹᱱᱩᱜ ᱠᱚᱣᱟ ᱞᱮ᱾ ᱪᱤᱠᱟᱹᱧ ᱦᱟᱞᱟᱝ ᱞᱮᱫ ᱠᱚ ᱛᱟᱦᱮᱸᱫ ᱢᱤᱫ ᱱᱚᱰᱮ ᱤᱭᱟᱹ ᱢᱮᱱᱟᱜ ᱠᱚᱜᱮᱭᱟ ᱰᱷᱮᱨ ᱜᱮ? ᱦᱚᱸ᱾ ᱱᱚᱰᱮ ᱢᱟ ᱤᱭᱟᱹ ᱜᱮ ᱧᱮᱞᱚᱜ ᱠᱟᱱ ᱫᱚ, ᱮᱠᱷᱮᱱ ᱯᱩᱲᱤᱭᱟᱹ ᱜᱮ᱾ ᱦᱮᱸ, ᱯᱩᱲᱤᱭᱟᱹ ᱨᱮᱜᱮ ᱢᱮᱱᱟᱜ ᱠᱚᱣᱟ, ᱟᱨ ᱞᱟᱛᱟᱨ ᱢᱟ ᱢᱮᱱᱟᱜ ᱠᱚᱜᱮᱭᱟ, ᱛᱚ ᱞᱟᱛᱟᱨ ᱫᱚ ᱦᱟᱸᱜ ᱚᱠᱚᱭ ᱠᱚ ᱞᱟᱜᱟᱣᱟ ᱦᱟᱸᱜ᱾ ᱟᱨ ᱱᱚᱰᱮ ᱫᱚ ᱦᱟᱹᱠᱩ ᱠᱚ ᱞᱟᱜᱟᱜ ᱠᱟᱱᱟ ᱥᱮ ᱵᱟᱝ? ᱱᱚᱰᱮ ᱢᱚᱥᱟᱨᱤ ᱯᱮ ᱚᱰᱟᱣ ᱟᱠᱟᱫ ᱫᱚ᱾ ᱞᱟᱜᱟᱜ ᱠᱟᱱᱟ, ᱰᱷᱚᱲ ᱢᱤᱫᱴᱟᱝ ᱢᱮᱱᱟᱭᱟ᱾ ᱚ, ᱢᱮᱱᱟᱭ ᱜᱮᱭᱟ ᱰᱷᱚᱲ? ᱞᱟᱜᱟᱣ ᱠᱟᱱᱟ ᱱᱚᱰᱮ? ᱱᱚᱰᱮ ᱢᱚᱥᱟᱨᱤ ᱠᱚ ᱚᱰᱟᱣ ᱠᱟᱜᱼᱟ, ᱦᱟᱹᱠᱩ ᱠᱚ ᱦᱤᱡᱩᱜ ᱠᱟᱱᱟ ᱦᱟᱱᱛᱮ ᱪᱮᱛᱟᱱ ᱠᱷᱚᱱᱟᱜ᱾ ᱯᱟᱣᱨᱟ ᱡᱚᱢᱟᱜ ᱵᱟᱠᱚ ᱧᱟᱢ ᱠᱟᱜᱼᱟ᱾ ᱦᱩᱨ᱾ ᱩᱰᱟᱹᱣ ᱵᱟᱲᱟᱜ ᱠᱟᱱᱟ ᱠᱚ ᱦᱟᱱᱛᱮ ᱱᱟᱛᱮ᱾ ᱫᱟᱠᱟ ᱨᱮᱸᱜᱮᱡ ᱤᱧ ᱠᱟᱱ ᱫᱚ ᱟᱹᱰᱤ ᱥᱚᱠᱛᱚ, ᱥᱮ ᱪᱟᱢ ᱵᱮᱱᱟᱣᱮᱫᱼᱟ? ᱱᱮᱛᱟᱨ ᱟᱹᱰᱤ ᱥᱚᱠᱛᱚ ᱨᱮᱸᱜᱮᱡ ᱤᱧ ᱠᱟᱱᱟ᱾ ᱟᱨ ᱨᱩᱣᱟᱹ ᱢᱟ ᱵᱟᱭ ᱵᱮᱥ ᱩᱛᱟᱹᱨ ᱠᱟᱱ ᱛᱤᱧ ᱜᱮᱭᱟ, ᱞᱟᱸᱜᱟ ᱞᱟᱸᱜᱟ ᱢᱮᱱᱟᱜ ᱜᱮᱛᱤᱧᱟ᱾ ᱟᱨ ᱦᱟᱱᱮ ᱫᱤᱱ ᱨᱟᱱ ᱠᱚ ᱟᱹᱜᱩ ᱦᱩᱭ ᱠᱟᱱᱟ, ᱟᱫᱚ ᱚᱱᱟ ᱨᱟᱱ ᱡᱚᱢ ᱛᱮ ᱠᱟᱹᱴᱤᱡ ᱞᱟᱸᱜᱟ ᱠᱚᱫᱚ ᱠᱚᱢ ᱧᱚᱜ ᱟᱠᱟᱱᱟ᱾ ᱟᱫᱚ ᱟᱹᱰᱤ ᱥᱚᱠᱛᱚ ᱫᱟᱠᱟ ᱨᱮᱸᱜᱮᱡ ᱠᱟᱱᱟ, ᱥᱮᱛᱟᱜ ᱟᱠᱟᱱ ᱥᱮ 7 ᱵᱟᱡᱮ ᱨᱮᱜᱮ ᱫᱟᱠᱟ ᱡᱚᱢ ᱦᱩᱭᱩᱜ ᱠᱟᱱ ᱛᱤᱧᱟᱹ᱾ ᱟᱨ ᱵᱟᱹᱧ ᱡᱚᱢᱮᱫ ᱠᱷᱟᱱ ᱫᱚ ᱯᱩᱨᱟᱹ ᱞᱟᱸᱜᱟ ᱜᱚᱫᱚᱜ ᱠᱟᱹᱱᱟᱹᱧ, ᱞᱟᱡ ᱠᱚ ᱯᱩᱨᱟᱹ ᱡᱚᱞ ᱠᱚᱜ ᱪᱟᱵᱟ ᱜᱚᱫᱚᱜ ᱠᱟᱱᱟ᱾ 7 ᱵᱟᱡᱮ, ᱤᱱᱟᱹ ᱯᱚᱨᱮ 12 ᱵᱟᱡᱮ, ᱤᱱᱟᱹ ᱯᱚᱨᱮ ᱟᱨᱚ 3 ᱵᱟᱡᱮ, ᱯᱮ ᱫᱷᱟᱣ, ᱟᱹᱭᱩᱵ ᱢᱮᱥᱟ ᱯᱩᱱ ᱫᱷᱟᱣ᱾ ᱟᱨ ᱱᱤᱛᱚᱜ ᱫᱚ ᱪᱟ ᱥᱟᱞᱟᱜ ᱦᱟᱸᱜ ᱠᱷᱟᱹᱡᱟᱹᱲᱤ ᱱᱟᱥᱛᱟ ᱦᱩᱭᱩᱜᱼᱟ᱾ ᱪᱮᱫ ᱱᱚᱣᱟᱢ ᱢᱮᱥᱟᱭ ᱜᱮᱛᱮ ᱟᱢ ᱫᱚ? ᱦᱳᱭ᱾ ᱱᱚᱣᱟ ᱡᱟᱹᱥᱛᱤ ᱫᱚ ᱵᱟᱝ ᱤᱭᱟᱹ ᱦᱩᱭᱩᱜᱼᱟ, ᱱᱚᱣᱟ ᱪᱮᱫ ᱤᱧ ᱞᱟᱹᱭᱟ, ᱡᱟᱹᱥᱛᱤ ᱞᱮᱱᱠᱷᱟᱱ ᱯᱟᱞᱮ ᱮᱴᱟᱜ ᱞᱮᱠᱟ ᱵᱩᱡᱷᱟᱹᱜᱼᱟ᱾ ᱰᱷᱮᱨ ᱮᱢ? ᱦᱳᱭ᱾ ᱵᱟᱝ, ᱵᱮᱥ ᱜᱮ ᱵᱩᱡᱷᱟᱹᱜᱼᱟ᱾ ᱟᱹᱰᱤ ᱢᱟᱨᱟᱝ ᱫᱟᱨᱮ ᱛᱟᱦᱮᱸ ᱞᱮᱱᱟ, ᱟᱫᱚ ᱤᱫᱤ ᱤᱫᱤ ᱛᱮᱠᱚ ᱪᱟᱵᱟ ᱠᱮᱫᱼᱟ ᱠᱚ, ᱦᱚᱲ ᱠᱚᱠᱚ ᱤᱫᱤ ᱵᱟᱲᱟ ᱠᱮᱫᱼᱟ ᱥᱮ᱾ ᱟᱞᱮ ᱢᱟ ᱵᱟᱞᱮ ᱤᱭᱩᱡᱽ ᱵᱟᱲᱟᱭᱟ ᱩᱱᱟᱹᱜ ᱡᱟᱹᱥᱛᱤ, ᱡᱟᱦᱟᱸ ᱛᱤᱥ ᱠᱚᱨᱮ ᱜᱮ ᱪᱟᱭ ᱵᱮᱱᱟᱣ ᱦᱩᱭᱩᱜᱼᱟ, ᱫᱤᱱ ᱫᱚ ᱵᱟᱝ ᱵᱮᱱᱟᱣ ᱦᱩᱭᱩᱜᱼᱟ᱾ ᱟᱨ ᱱᱚᱜᱼᱚ ᱱᱟ ᱟᱹᱰᱤ ᱢᱟᱨᱟᱝ ᱜᱚᱫ ᱮᱱᱟ᱾ ᱦᱩᱰᱤᱧ ᱦᱩᱰᱤᱧ ᱤᱧ ᱨᱚᱦᱚᱭ ᱞᱮᱫ ᱛᱟᱦᱮᱱᱟ, ᱱᱚᱣᱟ ᱯᱩᱭᱥᱟᱹ ᱫᱟᱨᱮ ᱠᱟᱱᱟ, ᱢᱟᱱᱤ ᱯᱞᱟᱱᱴ᱾ ᱟᱨ ᱱᱚᱰᱮ ᱦᱚᱸ ᱯᱩᱨᱟᱹ ᱡᱷᱟᱹᱵᱩ ᱟᱠᱟᱱᱟ ᱱᱟᱜ, ᱱᱚᱰᱮ ᱛᱤᱱᱟᱹᱜ ᱡᱷᱟᱹᱵᱩ ᱟᱠᱟᱱᱟ᱾ ᱟᱭᱳ ᱩᱛᱩᱭ ᱧᱟᱢ ᱟᱹᱜᱩ ᱠᱮᱫ ᱛᱟᱞᱮᱭᱟ᱾ ᱛᱮᱦᱮᱧ ᱫᱚ ᱟᱢᱲᱟ ᱨᱟᱥᱮ ᱦᱩᱭᱩᱜᱼᱟ ᱨᱚᱦᱚᱲ ᱦᱟᱹᱠᱩ ᱥᱟᱞᱟᱜ᱾ ᱢᱚᱪᱟ ᱠᱚ ᱥᱟᱵᱟᱜ ᱥᱟᱵᱟᱜ ᱜᱮ ᱵᱩᱡᱷᱟᱹᱜ ᱠᱟᱱᱟ ᱢᱟᱫᱟ ᱠᱚᱛᱮ᱾ ᱛᱚ ᱟᱢᱲᱟ ᱡᱚᱢ ᱦᱩᱭᱩᱜᱼᱟ, ᱟᱢᱲᱟ ᱟᱨ ᱨᱚᱦᱚᱲ ᱦᱟᱹᱠᱩ ᱛᱮᱦᱮᱧ ᱫᱚ᱾ ᱦᱚᱞᱟ ᱯᱩᱨᱟᱹ ᱪᱮᱫ ᱪᱤᱠᱟᱹᱭᱮᱱᱟ, ᱯᱩᱨᱟᱹ ᱵᱳᱴ ᱠᱚ ᱛᱟᱞᱮ ᱯᱩᱨᱟᱹ ᱡᱟᱞᱟᱣ ᱪᱟᱵᱟᱭᱮᱱᱟ ᱡᱚᱛᱚ᱾ ᱯᱩᱨᱟᱹ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱨᱚᱸᱜᱚ ᱤᱫᱤ ᱠᱟᱱᱟ ᱱᱚᱣᱟ ᱠᱚ᱾ ᱟᱨᱚ ᱱᱟᱜᱼᱟ ᱱᱚᱰᱮ ᱦᱚᱸ ᱯᱩᱨᱟᱹ ᱡᱩᱞ ᱟᱠᱟᱱᱟ, ᱯᱩᱨᱟᱹ ᱚᱲᱟᱜ, ᱦᱚᱞᱟ ᱚᱲᱟᱜ ᱨᱮ ᱯᱩᱨᱟᱹ ᱥᱮᱸᱜᱮᱞ ᱫᱷᱚᱨᱟᱣ ᱜᱚᱫᱚᱜ ᱠᱟᱱ ᱛᱟᱦᱮᱱᱟ ᱟᱞᱮ ᱚᱲᱟᱜ ᱨᱮ᱾ ᱤᱭᱟᱹ ᱨᱮ ᱚᱠᱟᱨᱮ ᱪᱚ ᱯᱷᱚᱞᱴ ᱮᱱᱟ ᱤᱭᱟᱹ ᱛᱟᱞᱮ, ᱚᱱᱟ ᱠᱟᱨᱮᱱᱴ ᱛᱟᱞᱮ ᱯᱩᱨᱟᱹ ᱰᱷᱟᱹᱣ ᱜᱮ ᱥᱮᱸᱜᱮᱞ ᱡᱩᱞ ᱮᱱᱟ᱾ ᱫᱮᱠᱷᱟᱣ ᱟᱯᱮ ᱠᱟᱹᱱᱟᱹᱧ ᱪᱮᱫ ᱞᱮᱠᱟ ᱫᱷᱩᱣᱟᱹ ᱪᱟᱵᱟ ᱟᱠᱟᱱᱟ, ᱦᱮᱸᱫᱮ ᱪᱟᱵᱟ ᱟᱠᱟᱱᱟ᱾ ᱱᱚᱜᱼᱚ ᱱᱚᱰᱮ ᱯᱩᱨᱟᱹ ᱡᱩᱞ ᱮᱱᱟ ᱯᱷᱟᱴ ᱜᱮ, ᱛᱟᱨ ᱠᱚ ᱱᱟᱜ ᱢᱮᱱᱟᱜ ᱜᱮᱭᱟ᱾ ᱚᱠᱟ ᱞᱟᱴᱟ ᱠᱚᱨᱮ ᱠᱷᱮᱞ ᱠᱟᱱᱟ ᱠᱤᱱ? ᱟᱨ ᱥᱮᱛᱟᱜ ᱠᱷᱚᱱ ᱵᱤᱱ ᱠᱷᱮᱞ ᱠᱟᱱ ᱫᱚ? ᱟᱨ ᱥᱠᱩᱞ ᱫᱚ ᱵᱟᱵᱤᱱ ᱪᱟᱞᱟᱜᱼᱟ? ᱥᱠᱩᱞ ᱵᱟᱵᱤᱱ ᱪᱟᱞᱟᱜᱼᱟ? ᱥᱮᱛᱟᱜ ᱠᱷᱚᱱ ᱜᱮ ᱠᱷᱮᱞ ᱠᱟᱱᱟ᱾ ᱦᱤᱡᱩᱜ ᱵᱤᱱ ᱞᱚᱜᱚᱱ᱾ ᱱᱟ, ᱯᱩᱭᱥᱟᱹᱧ ᱮᱢᱟᱢ ᱠᱟᱱᱟ, ᱦᱤᱡᱩᱜ ᱢᱮ, ᱫᱚᱠᱟᱱ ᱪᱟᱞᱟᱜ ᱢᱮ᱾ ᱵᱤᱥᱠᱩᱴ ᱟᱹᱜᱩᱭ ᱢᱮ ᱫᱩ, ᱵᱟᱨᱭᱟ᱾ ᱟᱨ ᱞᱚᱜᱚᱱ ᱦᱤᱡᱩᱜ ᱢᱮ᱾ ᱞᱚᱜᱚᱱ, ᱦᱮᱸ? ᱱᱚᱣᱟ ᱫᱚ ᱪᱮᱫ ᱛᱟᱢ? ᱥᱳᱱᱟ᱾ ᱥᱳᱱᱟ? ᱟᱨ ᱚᱱᱠᱟ ᱵᱟᱲᱟᱭ ᱠᱟᱱᱟ᱾ ᱦᱮᱸ᱾ ᱩᱵ ᱛᱟᱢ ᱪᱤᱞᱤ ᱟᱹᱛᱠᱤᱨ ᱠᱮᱫ? ᱩᱵ ᱛᱟᱢ? ᱯᱩᱥᱤ ᱨᱩᱸᱰᱟᱹ᱾ ᱯᱩᱥᱤ ᱨᱩᱸᱰᱟᱹ᱾ ᱯᱩᱥᱤ ᱨᱩᱸᱰᱟᱹ ᱩᱵ ᱛᱟᱢ ᱟᱹᱛᱠᱤᱨ ᱠᱮᱜᱼᱟ᱾ ᱜᱳᱞᱟᱯ ᱨᱮ? ᱱᱚᱣᱟ ᱫᱚ ᱠᱚᱢ ᱜᱮᱭᱟ, ᱱᱚᱣᱟᱴᱟᱜ ᱫᱚ᱾ ᱪᱮᱫᱟᱜ ᱱᱚᱝᱠᱟᱱᱟᱜ ᱮᱢ ᱟᱹᱜᱩ ᱠᱮᱜᱼᱟ? ᱪᱚᱞᱚ ᱚᱲᱟᱜ ᱪᱚ᱾ ᱪᱚ, ᱵᱟᱠᱷᱟᱱ ᱵᱟᱹᱧ ᱦᱟᱹᱴᱤᱧᱟᱢᱟ, ᱪᱟᱭ ᱥᱟᱞᱟᱜ ᱞᱟᱝ ᱡᱚᱢᱟ᱾ ᱦᱮᱸ, ᱵᱟᱞᱮ ᱡᱚᱢᱟ᱾ ᱪᱮᱫ ᱪᱤᱠᱟᱹᱭᱟ ᱟᱢ ᱫᱚ? ᱫᱮ, ᱦᱟᱭ ᱢᱮᱥᱮ ᱱᱚᱛᱮ, ᱦᱟᱭ ᱢᱮ᱾ ᱟᱹᱰᱤ ᱫᱤᱱ ᱯᱚᱨᱮᱢ ᱧᱮᱞᱚᱜ ᱠᱟᱱᱟ, ᱱᱚᱝᱠᱟ ᱢᱮ, ᱦᱟᱭ᱾ ᱢᱟ, ᱦᱟᱭ ᱢᱮ᱾ ᱱᱮᱛᱟᱨ ᱫᱚ ᱠᱟᱰᱟ ᱮ ᱪᱮᱫ ᱟᱠᱟᱱᱟᱭ, ᱯᱟᱸᱡᱟ ᱠᱟᱱᱟᱭ᱾ ᱱᱮ, ᱱᱮ᱾ ᱱᱚᱛᱮ ᱦᱤᱡᱩᱜ ᱢᱮ ᱫᱮᱞᱟ᱾ ᱪᱚᱞᱚ, ᱪᱚᱞᱚ᱾ ᱪᱮᱞᱮ, ᱪᱮᱞᱮ, ᱥᱮᱴᱮᱨ ᱜᱚᱫ ᱠᱮᱫ ᱦᱮᱸ, ᱦᱮᱸ, ᱦᱮᱸ᱾ ᱜᱮᱡᱮᱨ ᱪᱟᱵᱟᱭᱮᱱᱟ᱾ ᱵᱤᱴᱤ ᱫᱚ ᱮᱱᱟᱝ ᱚᱱᱠᱟᱱᱟᱜ ᱦᱟᱛᱟᱣ ᱞᱮᱫᱼᱟ᱾ ᱡᱷᱤ ᱫᱚ ᱪᱮᱫ ᱮᱢ ᱪᱤᱱᱛᱟᱹᱭᱮᱫᱼᱟ ᱟᱢ ᱫᱚ? ᱪᱤᱱᱛᱟᱹ ᱫᱚ ᱵᱟᱹᱧ ᱪᱤᱱᱛᱟᱹᱭᱮᱫᱼᱟ, ᱟᱫᱚ ᱪᱤᱱᱛᱟᱹ ᱫᱚᱧ ᱪᱤᱱᱛᱟᱹᱭᱮᱫ ᱜᱮᱭᱟ, ᱚᱲᱟᱜ ᱫᱚᱢᱮ ᱜᱮ ᱪᱟᱞᱟᱜ ᱥᱟᱱᱟᱧ ᱠᱟᱱ ᱛᱟᱦᱮᱸᱫ, ᱟᱫᱚ ᱚᱱᱟᱛᱮᱧ ᱪᱤᱱᱛᱟᱹ ᱵᱟᱲᱟᱭᱮᱫᱼᱟ ᱛᱤᱨᱤᱧ ᱪᱟᱞᱟᱜᱼᱟ᱾ ᱛᱤᱱᱟᱹᱜ ᱫᱤᱱᱮᱢ ᱵᱟᱥᱟᱭᱮᱱᱟ ᱛᱮᱦᱮᱧ? ᱡᱚᱢᱮᱫᱼᱟ, ᱟᱫᱚᱧ ᱪᱟᱞᱟᱜᱼᱟ, ᱦᱮᱸ᱾ ᱛᱤᱱᱟᱹᱜ ᱫᱤᱱᱮᱢ ᱵᱟᱥᱟᱭᱮᱱᱟ? ᱵᱟᱥᱟᱭᱮᱱᱟᱹᱧ ᱟᱹᱰᱤ ᱫᱤᱱ ᱜᱮ, ᱢᱟᱱᱮ ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱛᱮᱦᱮᱧ ᱥᱩᱠᱩᱞᱵᱟᱨ᱾ ᱦᱮᱸ᱾ ᱦᱳᱭ᱾ ᱟᱹᱰᱤ ᱫᱤᱱᱤᱧ ᱛᱟᱦᱮᱸᱭᱮᱱᱟ᱾ ᱟᱫᱚ ᱫᱤᱱ ᱜᱮ ᱦᱟᱹᱠᱩ ᱞᱮ ᱜᱚᱡ ᱟᱹᱜᱩᱭᱮᱫ ᱠᱚᱫᱚ ᱦᱟᱹᱠᱩ᱾ ᱚᱱᱟ ᱛᱮᱜᱮ ᱛᱚ ᱵᱟᱹᱧ ᱪᱟᱞᱟᱜ ᱠᱟᱱ, ᱦᱟᱹᱠᱩ ᱡᱚᱢ ᱞᱚᱵ ᱛᱮᱜᱮ ᱛᱚ᱾ ᱤᱧ ᱫᱚ ᱦᱟᱸᱰᱮ ᱫᱚ ᱚᱠᱟᱨᱮᱧ ᱧᱟᱢ ᱠᱚᱣᱟ, ᱚᱠᱚᱭ ᱜᱚᱡ ᱟᱹᱜᱩᱣᱟᱹᱧᱟ, ᱦᱮᱸ? ᱦᱟᱯᱮᱧ ᱡᱚᱢᱟᱱ ᱨᱮᱜᱮ᱾ ᱦᱳᱭ᱾ ᱦᱚᱞᱟ ᱢᱟᱫᱷᱮᱨ ᱠᱷᱚᱱᱟᱜ ᱦᱩᱭᱱᱟ ᱫᱤᱱ ᱜᱮ ᱦᱟᱹᱠᱩ ᱞᱮ ᱡᱚᱢᱮᱫ ᱠᱚᱣᱟ, ᱟᱨ ᱵᱟᱵᱟ ᱫᱤᱱ ᱜᱮ ᱜᱚᱡ ᱟᱹᱜᱩᱭᱮᱫ ᱠᱚᱣᱟ ᱥᱮ, ᱟᱫᱚ ᱡᱷᱤ ᱚᱲᱟᱜ ᱜᱮ ᱵᱟᱭ ᱪᱟᱞᱟᱜ ᱥᱟᱱᱟᱭᱮ ᱠᱟᱱᱟ, ᱚᱱᱟ ᱠᱷᱟᱹᱛᱤᱨ ᱜᱮ ᱦᱟᱹᱠᱩ ᱡᱚᱢ ᱯᱟᱲᱟᱜ ᱠᱟᱱᱟ ᱥᱮ ᱱᱚᱰᱮ ᱫᱚ᱾ ᱟᱫᱷᱟ ᱫᱚ᱾ ᱟᱹᱰᱤ ᱢᱟᱨᱟᱝ ᱢᱟᱨᱟᱝ ᱠᱮᱪᱟ᱾ ᱰᱩᱵᱟᱹ ᱦᱚᱪᱚᱧᱟᱢ? ᱛᱚ ᱮᱱᱟᱝ ᱫᱚ ᱯᱩᱨᱟᱹ ᱟᱹᱰᱤ ᱥᱚᱠᱛᱚ ᱡᱟᱹᱯᱤᱫ ᱦᱩᱭ ᱞᱮᱱ ᱛᱟᱦᱮᱱᱟ᱾ ᱛᱚ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 3 ᱵᱟᱡᱮ᱾ ᱟᱨ ᱱᱤᱛᱚᱜ ᱤᱧ ᱪᱟᱞᱟᱜ ᱠᱟᱹᱱᱟᱹᱧ ᱵᱤᱴᱤ ᱟᱹᱜᱩ ᱥᱠᱩᱞ᱾ ᱟᱨ ᱚᱸᱰᱮ ᱥᱚᱲᱚᱠ ᱨᱮ ᱵᱟᱠᱚ ᱯᱟᱨᱚᱢ ᱫᱟᱲᱮᱭᱟᱜᱼᱟ ᱥᱮ ᱜᱤᱫᱽᱨᱟᱹ ᱠᱚ, ᱛᱚ ᱚᱱᱟ ᱠᱷᱟᱹᱛᱤᱨ ᱜᱮ ᱦᱟᱸᱜ ᱥᱚᱲᱚᱠ ᱫᱷᱟᱹᱨᱤᱡ ᱜᱤᱧ ᱪᱟᱞᱟᱜ ᱠᱟᱱᱟ᱾ ᱟᱨ ᱯᱩᱨᱟᱹ ᱞᱚᱥᱚᱫ ᱜᱮᱭᱟ ᱦᱚᱨ ᱠᱚ, ᱩᱱᱟᱹᱜ ᱫᱚ ᱵᱟᱭ ᱞᱚᱥᱚᱫᱟ, ᱨᱚᱦᱚᱲ ᱜᱚᱫ ᱟᱠᱟᱱᱟ᱾ ᱛᱚ ᱛᱮᱦᱮᱧ ᱮᱱᱟᱝ ᱤᱱᱠᱟᱹ ᱢᱤᱫ ᱵᱟᱨᱭᱟ ᱫᱟᱜ ᱮ ᱡᱚᱨᱚ ᱜᱚᱫ ᱠᱮᱜᱼᱟ, ᱛᱚ ᱚᱱᱠᱟ ᱚᱱᱟ ᱤᱭᱟᱹ ᱛᱮᱜᱮ ᱞᱚᱥᱚᱫ ᱜᱚᱫ ᱮᱱᱟ ᱱᱟᱥᱮ ᱱᱟᱥᱮ᱾ ᱱᱚᱰᱮ ᱫᱚ ᱯᱩᱨᱟᱹ ᱞᱚᱥᱚᱫ ᱜᱮᱭᱟ, ᱢᱩᱥᱠᱤᱞ ᱜᱮᱭᱟ ᱱᱚᱝᱠᱟ ᱵᱟᱹᱫᱽ ᱵᱟᱹᱫᱽ ᱦᱚᱨ ᱛᱮ ᱪᱟᱞᱟᱜ ᱫᱚ᱾ ᱱᱚᱰᱮ ᱢᱚᱥᱟᱨᱤ ᱠᱚ ᱚᱰᱟᱣ ᱠᱟᱜᱼᱟ, ᱦᱟᱹᱠᱩ ᱠᱚ ᱞᱟᱜᱟᱜ ᱠᱟᱱᱟ ᱥᱮ ᱵᱟᱝ? ᱵᱟᱠᱚ ᱞᱟᱜᱟᱣ ᱠᱟᱱᱟ᱾ ᱛᱚ ᱱᱤᱛᱚᱜ ᱤᱧ ᱢᱤᱱᱟᱹᱧᱟ ᱱᱚᱰᱮ ᱟᱞᱮᱭᱟᱜ ᱵᱟᱥ ᱥᱴᱮᱱᱰ ᱨᱮ᱾ ᱛᱚ ᱱᱚᱰᱮ ᱜᱮ ᱦᱟᱸᱜ ᱤᱧ ᱛᱟᱦᱮᱸ ᱦᱟᱛᱟᱲᱚᱜᱼᱟ᱾ ᱛᱚ ᱵᱤᱴᱤ ᱛᱟᱠᱚ ᱫᱚ ᱟᱹᱣᱨᱤ ᱠᱚ ᱪᱷᱩᱴᱤᱜᱼᱟ ᱯᱟᱞᱮᱱ ᱦᱟᱸᱜ, ᱟᱨᱚ 1-2 ᱢᱤᱱᱤᱴ ᱵᱟᱹᱠᱤ ᱢᱮᱱᱟᱜ ᱜᱮᱭᱟ 3ᱴᱟ ᱵᱟᱡᱟᱜ ᱞᱟᱹᱜᱤᱫ ᱦᱟᱸᱜ᱾ ᱟᱨ ᱱᱚᱰᱮ ᱢᱟᱲᱟᱝ ᱨᱤᱧ ᱥᱮᱴᱮᱨ ᱟᱠᱟᱱᱟ ᱦᱟᱸᱜ, ᱱᱚᱰᱮ ᱥᱚᱲᱚᱠ ᱨᱮ ᱯᱟᱨᱚᱢ ᱦᱩᱭᱩᱜ ᱛᱟᱠᱚᱣᱟ ᱥᱮ᱾ ᱛᱚ ᱱᱚᱛᱮ ᱠᱷᱚᱱ ᱠᱚ ᱦᱤᱡᱩᱜᱼᱟ ᱦᱟᱸᱜ, ᱟᱨ ᱱᱚᱰᱮᱧ ᱛᱟᱦᱮᱸ ᱦᱟᱛᱟᱲᱚᱜᱼᱟ᱾ ᱱᱚᱰᱮ ᱠᱷᱚᱱ ᱜᱤᱧ ᱯᱟᱨᱚᱢ ᱠᱚᱣᱟ ᱜᱤᱫᱽᱨᱟᱹ ᱠᱚ᱾ ᱚᱱᱟ ᱫᱟᱨᱮ ᱵᱩᱴᱟᱹ ᱨᱤᱧ ᱛᱟᱦᱮᱸ ᱦᱟᱛᱟᱲᱚᱜᱼᱟ᱾ ᱟᱨ ᱥᱤᱛᱩᱝ ᱢᱟ ᱵᱟᱭ ᱥᱤᱛᱩᱝ ᱠᱟᱱᱟ, ᱟᱫᱚ ᱮᱱᱛᱮ ᱨᱮᱦᱚᱸ ᱨᱤᱢᱤᱞ ᱫᱚ ᱨᱟᱠᱟᱵ ᱟᱠᱟᱱᱟ ᱱᱟᱥᱮ ᱱᱟᱥᱮ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱨᱤᱢᱤᱞ ᱱᱟᱥᱮ ᱱᱟᱥᱮ ᱧᱮᱞᱚᱜ ᱠᱟᱱᱟ, ᱩᱱᱟᱹᱜ ᱥᱚᱠᱛᱚ ᱫᱚ ᱵᱟᱝ, ᱟᱹᱰᱤ ᱠᱚᱢ ᱧᱚᱜ ᱜᱮ᱾ ᱵᱷᱤᱸᱫᱟᱹᱲᱚᱜᱼᱟ ᱵᱤᱱ? ᱪᱮᱫ ᱵᱤᱱ ᱞᱟᱸᱫᱟᱭᱮᱜᱼᱟ? ᱪᱚᱞᱚ ᱚᱲᱟᱜ ᱪᱚᱞᱚ, ᱦᱤᱡᱩᱜ ᱢᱮ᱾ ᱫᱮᱞᱟ᱾ ᱛᱟᱲᱟᱢ ᱫᱚ ᱵᱟᱝ᱾ ᱟᱫᱚ ᱪᱮᱫ, ᱛᱟᱲᱟᱢ ᱛᱮᱜᱮ ᱦᱮᱡ ᱟᱠᱟᱱ? ᱜᱟᱹᱰᱤ ᱦᱤᱡᱩᱜ ᱠᱟᱱᱟ᱾ ᱥᱟᱵᱚᱜ ᱢᱮ, ᱥᱟᱵᱚᱜ ᱢᱮ᱾ ᱛᱤᱨᱮ ᱥᱟᱵᱚᱜ ᱢᱮ᱾ ᱠᱚᱭᱚᱜ ᱢᱮᱥᱮ᱾ ᱠᱚᱭᱚᱜ ᱢᱮ᱾ ᱵᱤᱴᱤ ᱩᱥᱟᱹᱫ ᱠᱟᱱᱟᱭ ᱪᱮᱫ ᱞᱮᱠᱟ, ᱧᱮᱞᱮ ᱯᱮ᱾ ᱪᱟᱱᱟᱪᱩᱨᱤᱧ ᱦᱟᱛᱟᱣ ᱟᱫᱮᱭᱟ ᱚᱱᱮ᱾ ᱪᱟᱱᱟᱪᱩᱨ, ᱪᱟᱱᱟᱪᱩᱨ ᱵᱟᱭ ᱠᱩᱥᱤᱭᱟᱜ ᱠᱟᱱᱟ᱾ ᱞᱟᱹᱭ, "ᱤᱧ ᱫᱚ ᱦᱮᱲᱮᱢ ᱞᱟᱹᱰᱩᱧ ᱡᱚᱢᱟ᱾" ᱟᱫᱚ ᱱᱚᱰᱮ ᱫᱚ ᱦᱮᱲᱮᱢ ᱞᱟᱹᱰᱩ ᱫᱚ ᱵᱟᱭ ᱧᱟᱢᱚᱜ ᱫᱚ᱾ ᱟᱫᱚ ᱢᱮᱛᱟᱭ ᱠᱟᱹᱱᱟᱹᱧ, "ᱪᱟᱱᱟᱪᱩᱨ ᱜᱮ ᱦᱟᱛᱟᱣ ᱢᱮ, ᱟᱫᱚ ᱪᱟᱱᱟᱪᱩᱨ ᱫᱚ ᱠᱷᱟᱹᱡᱟᱹᱲᱤ ᱥᱟᱞᱟᱜ ᱟᱨ ᱡᱚᱢ ᱢᱮ᱾" ᱟᱫᱚ ᱪᱟᱱᱟᱪᱩᱨ ᱵᱟᱭ ᱠᱩᱥᱤᱭᱟᱜ ᱠᱟᱱᱟ, ᱨᱟᱜᱮᱜᱼᱟᱭ, ᱚᱱᱟ ᱠᱷᱟᱹᱛᱤᱨ ᱛᱮ ᱪᱟᱱᱟᱪᱩᱨ ᱵᱟᱭ ᱡᱚᱢᱟ᱾ ᱞᱟᱹᱭ, ᱪᱟᱱᱟᱪᱩᱨᱤᱧ ᱦᱟᱛᱟᱣ ᱟᱫᱮᱭᱟ, ᱯᱟᱨᱚᱢ ᱢᱮ᱾ ᱱᱚᱰᱮ ᱞᱚᱥᱚᱫ ᱜᱮᱭᱟ, ᱫᱮᱞᱟ᱾ ᱱᱚᱰᱮ ᱵᱟᱢ ᱯᱟᱨᱚᱢ ᱫᱟᱲᱮᱭᱟᱜᱼᱟ᱾ ᱱᱚᱜᱼᱚ ᱱᱚᱝᱠᱟ ᱛᱮ ᱦᱤᱡᱩᱜ ᱢᱮ, ᱱᱚᱜᱼᱚ ᱱᱚᱝᱠᱟ ᱛᱮ, ᱚᱱᱮ ᱚᱸᱰᱮ ᱞᱮᱵᱮᱫᱚᱜ ᱢᱮᱥᱮ, ᱱᱚᱝᱠᱟ ᱛᱮ, ᱱᱚᱝᱠᱟ ᱛᱮ᱾ ᱦᱮᱸ, ᱚᱱᱠᱟ ᱛᱮ, ᱦᱟᱱᱠᱟ ᱛᱮ, ᱦᱟᱱᱠᱟ ᱛᱮ, ᱚᱱᱮ ᱚᱱᱠᱟ ᱛᱮ, ᱚᱱᱠᱟ ᱛᱮ ᱪᱚᱞᱚ᱾ ᱚᱱᱠᱟ ᱛᱮ, ᱚᱱᱠᱟ, ᱚᱱᱮ ᱚᱸᱰᱮ, ᱚᱸᱰᱮ, ᱚᱱᱮ ᱚᱸᱰᱮ ᱞᱮᱵᱮᱫᱚᱜ ᱢᱮ᱾ ᱪᱚ ᱥᱮ ᱦᱟᱸᱜ ᱵᱟᱢ ᱪᱤᱠᱟᱹᱜᱼᱟ᱾ ᱛᱚᱵᱮ ᱱᱚᱝᱠᱟ ᱛᱮ ᱦᱤᱡᱩᱜ ᱢᱮ ᱱᱚᱰᱮ᱾ ᱛᱚ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 5:30 ᱵᱟᱡᱮ, ᱟᱨ ᱱᱤᱛᱚᱜ ᱵᱟᱡᱟᱨ ᱥᱮᱫ ᱪᱟᱞᱟᱣ ᱦᱩᱭᱩᱜ ᱞᱟᱹᱜᱤᱫ ᱱᱟ᱾ ᱛᱚ ᱱᱤᱛᱚᱜ ᱜᱮ ᱦᱩᱛᱩᱢ ᱢᱮᱫᱦᱟ ᱠᱚ ᱯᱩᱨᱟᱹ ᱯᱷᱨᱮᱥ ᱵᱟᱲᱟ ᱦᱩᱭᱱᱟ, ᱟᱨ ᱛᱮᱦᱮᱧ ᱫᱚ ᱵᱟᱹᱧ ᱩᱢ ᱟᱠᱟᱱᱟ ᱤᱱᱠᱟᱹ ᱛᱮᱜᱮ, ᱢᱟᱱᱮ ᱨᱩᱣᱟᱹ ᱨᱩᱣᱟᱹ ᱵᱟᱭ ᱪᱟᱵᱟ ᱟᱠᱟᱱ ᱜᱮᱭᱟ ᱥᱮ, ᱟᱫᱚ ᱚᱱᱟ ᱠᱷᱟᱹᱛᱤᱨ ᱵᱟᱹᱧ ᱩᱢ ᱦᱟᱛᱟᱲᱚᱜ ᱠᱟᱱᱟ᱾ ᱦᱟᱯᱮ ᱵᱟᱨᱥᱤᱧ ᱜᱟᱱ ᱤᱧ ᱵᱟᱹᱧ ᱩᱢ ᱦᱟᱛᱟᱲᱚᱜᱼᱟ, ᱵᱟᱨᱥᱤᱧ ᱜᱟᱱ ᱨᱮ ᱢᱤᱫ ᱫᱷᱟᱣ ᱜᱟᱱᱤᱧ ᱩᱢᱩᱜ ᱠᱟᱱᱟ᱾ ᱱᱤᱛᱚᱜ ᱡᱮᱴᱟᱧ ᱵᱮᱱᱟᱣ ᱟᱠᱟᱱᱟ, ᱟᱨ ᱱᱤᱛᱚᱜ ᱵᱟᱡᱟᱨ ᱥᱮᱫ ᱪᱟᱞᱟᱣ ᱦᱩᱭᱩᱜ ᱠᱟᱱᱟ᱾ ᱟᱨ ᱱᱚᱛᱮ ᱨᱮ ᱵᱤᱴᱤ ᱫᱚ ᱥᱟᱯᱲᱟᱣ ᱠᱟᱭ ᱠᱟᱱᱟ᱾ ᱚᱠᱟᱛᱮᱢ ᱪᱟᱞᱟᱜ ᱞᱟᱹᱜᱤᱫ ᱵᱤᱴᱤ? ᱪᱮᱫ ᱤᱧ ᱟᱹᱜᱩ ᱛᱚᱨᱟ ᱟᱢᱟ, ᱞᱟᱹᱭ ᱢᱮ? ᱤᱧ ᱫᱚ ᱫᱚᱨᱠᱟᱨ ᱯᱮᱠᱮᱴ ᱪᱟᱣᱢᱤᱱ᱾ ᱡᱤᱱᱤᱥ ᱠᱚᱫᱚ ᱵᱟᱝ᱾ ᱵᱤᱥᱠᱩᱴ ᱤᱧ ᱟᱹᱜᱩᱭᱟ᱾ ᱪᱟᱣᱢᱤᱱ᱾ ᱪᱟᱣᱢᱤᱱ ᱠᱚᱫᱚ ᱵᱟᱠᱚ ᱡᱚᱢᱟ᱾ ᱟᱢ ᱪᱮᱫ ᱮᱢ ᱡᱚᱢᱟ? ᱦᱮᱸ? ᱤᱧ ᱫᱚ ᱪᱟ ᱧᱩ ᱵᱟᱠᱷᱨᱟ ᱵᱤᱥᱠᱩᱴ᱾ ᱪᱟ ᱧᱩ ᱵᱟᱠᱷᱨᱟ ᱵᱤᱥᱠᱩᱴ᱾ ᱤᱧ ᱫᱚ ᱪᱟᱣᱢᱤᱱ᱾ ᱴᱷᱤᱠ ᱜᱮᱭᱟ᱾ ᱪᱮᱫ? ᱪᱟᱴ ᱤᱧ ᱟᱹᱜᱩ ᱟᱢᱟ? ᱦᱳᱭ᱾ ᱦᱳᱭ᱾ ᱦᱚᱨᱮᱱ ᱢᱮᱥᱮ᱾ ᱵᱚᱛᱚᱨᱚᱜ ᱠᱟᱱᱟ᱾ ᱵᱚᱛᱚᱨᱚᱜ, ᱠᱷᱟᱹᱞᱤ ᱵᱟᱭ ᱵᱚᱛᱚᱨᱚᱜ᱾ ᱱᱮᱛᱟᱨ ᱫᱚ ᱴᱷᱤᱠ ᱜᱮ᱾ ᱫᱮᱞᱟ, ᱦᱤᱡᱩᱜ, ᱦᱤᱡᱩᱜ᱾ ᱫᱮᱞᱟ᱾ ᱫᱮᱞᱟ᱾ ᱫᱮᱞᱟ, ᱪᱟᱞᱟᱜ ᱟᱢ᱾ ᱪᱮᱫ? ᱛᱚ ᱵᱟᱡᱟᱨ ᱠᱷᱚᱱᱟᱜ ᱨᱩᱣᱟᱹᱲ ᱦᱩᱭᱱᱟ ᱱᱚᱜᱼᱚᱭ ᱱᱤᱛᱚᱜ ᱜᱮ᱾ ᱨᱤᱥᱟᱹᱜ ᱠᱟᱱᱟᱭ ᱵᱮᱴᱟ, ᱪᱮᱫ ᱞᱮᱠᱟ ᱨᱤᱥᱟᱹᱜ ᱠᱟᱱᱟ᱾ ᱞᱟᱹᱰᱩ ᱠᱚ, ᱵᱤᱥᱠᱩᱴ ᱠᱚᱧ ᱟᱹᱜᱩ ᱠᱟᱜᱼᱟ᱾ ᱟᱨ ᱫᱤᱫᱤ ᱴᱷᱮᱡ ᱟᱡ ᱵᱮᱴᱟ, ᱱᱚᱜᱼᱚᱭ ᱞᱟᱹᱰᱩᱧ ᱟᱹᱜᱩ ᱠᱟᱜᱼᱟ, ᱞᱟᱹᱰᱩ᱾ ᱟᱢ ᱫᱚ ᱵᱟᱢ ᱡᱚᱢ ᱫᱟᱲᱮᱭᱟᱜᱼᱟ ᱱᱚᱣᱟ ᱫᱚ᱾ ᱟᱢ ᱱᱚᱣᱟ ᱵᱤᱥᱠᱩᱴ ᱮᱢ ᱞᱟᱹᱭ ᱞᱮᱫᱼᱟ ᱥᱮ? ᱱᱮ, ᱵᱤᱥᱠᱩᱴ ᱮᱢ ᱮᱢᱟ ᱠᱚᱣᱟ᱾ ᱟᱢ ᱫᱚ ᱵᱟᱝᱟ, ᱟᱢ ᱫᱚ ᱵᱟᱹᱧ ᱮᱢᱟᱢᱟ, ᱱᱮ, ᱵᱤᱥᱠᱩᱴ᱾ ᱪᱮᱫ? ᱟᱢ ᱫᱚ ᱪᱮᱫ? ᱪᱮᱫ ᱮᱢ ᱞᱟᱹᱭ ᱞᱮᱫᱼᱟ? ᱪᱟᱴ᱾ ᱦᱮᱸ? ᱦᱮᱸ, ᱪᱟᱴ᱾ ᱪᱟᱢᱚᱪ ᱦᱮᱱᱟᱜ ᱛᱮ? ᱪᱮᱫ ᱞᱮᱠᱟ ᱪᱟᱢᱚᱪ ᱨᱟᱹᱜᱤᱜ ᱠᱟᱱᱟ ᱵᱮᱴᱟ? ᱱᱚᱣᱟ ᱫᱚ ᱤᱧ ᱵᱟᱠᱷᱨᱟ᱾ ᱚᱠᱟᱴᱟᱜ? ᱫᱤᱫᱤ, ᱫᱤᱫᱤ᱾ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱱᱚᱝᱠᱟ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ, ᱛᱚ ᱱᱚᱝᱠᱟ ᱤᱧ ᱦᱚᱸ ᱵᱮᱥ ᱵᱟᱹᱧ ᱛᱟᱦᱮᱸ ᱞᱮᱱᱟ, ᱟᱨ ᱯᱷᱳᱱ ᱠᱚᱦᱚᱸ ᱱᱚᱝᱠᱟ ᱟᱹᱰᱤ ᱡᱳᱨ ᱰᱤᱥᱴᱟᱵ ᱮᱫᱟᱭ᱾ ᱟᱫᱚ ᱚᱱᱟ ᱠᱷᱟᱹᱛᱤᱨ ᱜᱮ ᱦᱟᱸᱜ ᱵᱷᱤᱰᱤᱭᱳ ᱠᱚᱫᱚ ᱵᱟᱝ ᱵᱮᱱᱟᱣ ᱦᱟᱛᱟᱲ ᱦᱩᱭᱩᱜ ᱠᱟᱱᱟ᱾ ᱟᱫᱚ ᱦᱟᱯᱮ ᱜᱟᱯᱟ ᱢᱮᱭᱟᱝ ᱦᱚᱸ ᱪᱮᱫ ᱞᱮᱠᱟᱜ ᱠᱟᱱᱟ, ᱵᱷᱤᱰᱤᱭᱳ ᱠᱚ ᱵᱮᱱᱟᱣ ᱫᱟᱲᱮᱭᱟᱜ ᱠᱟᱱᱟ ᱥᱮ ᱵᱟᱝ ᱠᱟᱱᱟ᱾ ᱟᱫᱚ ᱛᱮᱦᱮᱧ ᱜᱮ ᱦᱟᱸᱜ ᱯᱷᱳᱱ ᱢᱟᱱᱮ ᱤᱭᱟᱹ ᱧᱚᱜ ᱠᱟᱜ ᱟᱹᱧ, ᱨᱤᱥᱮᱴ ᱠᱟᱜ ᱟᱹᱧ, ᱛᱚ ᱚᱱᱟ ᱠᱷᱟᱹᱛᱤᱨ ᱦᱟᱸᱜ ᱱᱤᱛᱚᱜ ᱠᱟᱹᱴᱤᱡ ᱜᱟᱱ ᱦᱟᱛᱟᱲᱚᱜ ᱠᱟᱱᱟ᱾ ᱟᱨᱚ ᱡᱩᱫᱤ ᱦᱟᱸᱜ ᱠᱤᱪᱷᱩ ᱫᱤᱱ ᱦᱩᱭ ᱞᱮᱱᱠᱷᱟᱱ ᱟᱨᱚ ᱚᱱᱠᱟ ᱜᱮ ᱦᱟᱸᱜ ᱚᱵᱚᱥᱛᱟ ᱜᱮ ᱦᱩᱭᱩᱜᱼᱟ᱾ ᱟᱫᱚ ᱛᱤᱱᱟᱹᱜ ᱫᱤᱱ ᱜᱟᱱ ᱦᱟᱛᱟᱲᱚᱜ ᱠᱟᱱᱟ, ᱴᱷᱤᱠ ᱜᱮᱭᱟ ᱦᱟᱸᱜ᱾ ᱟᱨ ᱴᱷᱤᱠ ᱜᱮᱭᱟ ᱛᱚᱵᱮ, ᱵᱟᱭ ᱵᱟᱭ, ᱡᱚᱦᱟᱨ ᱜᱮ, ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ᱾